ᱢᱤᱫ ᱵᱟᱨ ᱜᱷᱚᱴᱚᱱᱟ ᱫᱚ ᱵᱟᱝ ᱠᱟᱱᱟ᱾ ᱪᱷᱟᱱᱵᱤᱱ ᱪᱟᱞᱟᱣ ᱞᱮᱠᱷᱟᱱ ᱟᱹᱰᱤ ᱥᱟᱸᱜᱮ ᱦᱚᱲ ᱪᱮᱛᱟᱱ ᱱᱚᱝᱠᱟ ᱵᱮᱜᱷᱚᱴᱚᱱ ᱦᱩᱭ ᱟᱠᱟᱱᱟ᱾ ᱡᱷᱟᱲᱠᱷᱚᱸᱰ ᱯᱚᱱᱚᱛ ᱨᱮᱭᱟᱜ ᱜᱳᱰᱰᱟ ᱡᱮᱞᱟ ᱞᱟᱞᱢᱟᱴᱤ ᱮᱞᱟᱠᱟ ᱨᱮᱱ ᱢᱩᱨᱩᱠ ᱟᱹᱫᱤᱵᱟᱹᱥᱤ ᱦᱚᱲ ᱪᱮᱛᱟᱱ ᱮᱲᱮ ᱵᱷᱩᱲᱩᱡ ᱨᱮᱭᱟᱜ ᱠᱟᱹᱢᱤ ᱫᱚ ᱞᱮᱛᱟᱲ ᱟᱠᱟᱱᱟ᱾ ECL ᱠᱷᱚᱱᱟᱜ ᱨᱤᱴᱟᱭᱟᱨ ᱠᱟᱛᱮ ᱟᱨ ᱵᱟᱝᱠᱷᱟᱱ ECL ᱴᱷᱮᱱ ᱡᱩᱢᱤ ᱟᱠᱷᱨᱤᱧ ᱠᱟᱛᱮ ᱡᱟᱦᱟᱸ ᱠᱟᱹᱣᱰᱤ ᱠᱚ ᱧᱟᱢ ᱟᱠᱟᱫᱟ, ᱢᱤᱫ ᱞᱮᱠᱟᱱ ᱯᱷᱩᱲᱤᱭᱟᱹᱞ, ᱚᱠᱚᱭ ᱫᱚ LIC agent ᱟᱨ ᱚᱠᱚᱭ ᱫᱚ ᱵᱮᱝᱠ ᱨᱮᱱ ᱦᱚᱲ ᱩᱯᱨᱩᱢ ᱮᱢ ᱠᱟᱛᱮ KYC ᱧᱩᱛᱩᱢ ᱛᱮ ᱟᱠᱚᱣᱟᱜ ᱠᱟᱹᱣᱰᱤ ᱛᱩᱞᱟᱹᱣ ᱠᱟᱛᱮ ᱯᱷᱤᱠᱥᱰ ᱰᱤᱯᱚᱡᱤᱴ ᱠᱟᱛᱮ ᱚᱸᱰᱮ ᱠᱷᱚᱱ ᱢᱚᱴᱟ ᱠᱚᱢᱤᱥᱚᱱ ᱠᱚ ᱟᱹᱛᱤᱭᱟᱹᱣ ᱡᱚᱝ ᱠᱟᱱᱟ᱾ ᱞᱟᱞᱢᱟᱴᱤ ᱮᱞᱟᱠᱟ ᱨᱮᱭᱟᱜ ᱱᱤᱢᱟ ᱟᱛᱳ ᱨᱮᱱ ᱯᱚᱛᱞᱩ ᱠᱤᱥᱠᱩ ᱦᱚᱸ ᱚᱱᱟ ᱜᱷᱚᱴᱚᱱᱟ ᱨᱮ ᱪᱷᱟᱸᱫᱟᱣ ᱟᱠᱟᱱᱟ᱾ ᱪᱚᱞᱚ ᱮᱱᱠᱷᱟᱱ ᱟᱞᱮ ᱨᱮᱱ ᱨᱤᱯᱳᱨᱴᱟᱨ ᱡᱤᱛᱮᱱᱫᱨᱚ ᱠᱤᱥᱠᱩᱣᱟᱜ ᱠᱷᱚᱵᱚᱨ ᱠᱷᱚᱱ ᱵᱚᱱ ᱵᱟᱲᱟᱭ ᱞᱮᱜᱮ ᱪᱮᱫ ᱨᱮ ᱪᱮᱫ ᱪᱤᱠᱟᱹᱣ ᱟᱠᱟᱱᱟ᱾ ᱡᱚᱛᱚ ᱠᱚ ᱥᱟᱹᱜᱩᱱ ᱡᱚᱦᱟᱨ᱾ ᱤᱧᱟᱹᱜ ᱧᱩᱛᱩᱢ ᱡᱤᱛᱮᱱᱫᱨᱚ ᱠᱤᱥᱠᱩ ᱟᱨ ᱟᱯᱮ ᱯᱮ ᱧᱮᱞ ᱮᱫᱟ ᱥᱟᱱᱛᱷᱟᱞᱤ ᱱᱤᱭᱩᱡᱽ᱾ ᱛᱮᱦᱮᱧ ᱜᱳᱰᱰᱟ ᱡᱮᱞᱟ ᱨᱮᱭᱟᱜ ᱞᱟᱞᱢᱟᱴᱤᱭᱟ ᱛᱷᱟᱱᱟ ᱠᱷᱚᱱ ᱡᱚᱛᱚ ᱠᱷᱚᱱ ᱞᱟᱹᱴᱩ ᱠᱷᱚᱵᱚᱨ ᱞᱟᱹᱭ ᱠᱟᱛᱮ ᱟᱯᱮ ᱠᱚ ᱥᱟᱢᱟᱝ ᱨᱤᱧ ᱦᱮᱡ ᱥᱮᱴᱮᱨ ᱟᱠᱟᱱᱟ᱾ ᱠᱷᱚᱵᱚᱨ ᱫᱚ ᱱᱚᱣᱟ ᱠᱟᱱᱟ, ᱞᱟᱞᱢᱟᱴᱤᱭᱟ ᱛᱷᱟᱱᱟ ᱪᱷᱮᱛᱨᱚ ᱨᱮ ᱢᱮᱱᱟᱜ ᱱᱤᱢᱟᱹᱠᱟᱞᱟ ᱟᱛᱳ ᱨᱮᱱ ᱟᱹᱫᱤᱵᱟᱹᱥᱤ ᱜᱚᱜᱚ ᱡᱚᱱᱟ ᱛᱟᱹᱞᱠᱩ ᱠᱤᱥᱠᱩ ᱥᱚᱸᱜᱮ ᱫᱷᱳᱠᱟ ᱦᱩᱭ ᱠᱟᱱᱟ᱾ ᱫᱷᱳᱠᱟ ᱫᱚ ᱱᱚᱣᱟ ᱦᱩᱭ ᱠᱟᱱᱟ ᱡᱮ ᱞᱟᱞᱢᱟᱴᱤᱭᱟ ᱥᱴᱮᱴ ᱵᱮᱝᱠ ᱨᱮᱱ ᱠᱟᱹᱨᱢᱤ ᱱᱚᱵᱤᱱ ᱠᱩᱢᱟᱨ ᱧᱩᱛᱩᱢᱟᱱᱤᱡ ᱢᱤᱫᱴᱮᱡ ᱚᱯᱷᱤᱥᱟᱨᱮ ᱛᱟᱦᱮᱸ ᱠᱟᱱᱟ᱾ ᱩᱱᱤ ᱫᱚᱭ ᱩᱱᱤ ᱛᱟᱹᱞᱠᱩ ᱠᱤᱥᱠᱩ ᱴᱷᱮᱱ ᱪᱟᱞᱟᱣ ᱠᱟᱛᱮᱫ, ᱩᱱᱤᱭᱟᱜ ᱚᱲᱟᱜ ᱛᱮ ᱪᱟᱞᱟᱣ ᱠᱟᱛᱮᱫ KYC ᱧᱩᱛᱩᱢ ᱛᱮ ᱚᱲᱟᱜ ᱠᱷᱚᱱᱮ ᱟᱹᱜᱩ ᱠᱮᱫᱮᱭᱟ ᱵᱮᱝᱠ ᱛᱮ, ᱟᱨ ᱵᱮᱝᱠ ᱨᱮ ᱟᱹᱜᱩ ᱠᱟᱛᱮᱫ ᱩᱱᱤ ᱫᱚ ᱚᱱᱟ ᱯᱷᱤᱠᱥ ᱚᱠᱟ ᱯᱚᱭᱥᱟ ᱛᱟᱦᱮᱸ ᱠᱟᱱ ᱛᱟᱭ, ᱚᱱᱟ ᱦᱚᱸᱭ ᱛᱚᱲᱟᱣ ᱦᱚᱪᱚ ᱠᱮᱫᱮᱭᱟ᱾ ᱟᱨ ᱚᱱᱟ ᱛᱚᱲᱟᱣ ᱞᱟᱹᱜᱤᱫ ᱫᱚ ᱩᱱᱤ ᱜᱚᱜᱚ ᱡᱚᱱᱟ ᱦᱚᱸ ᱪᱮᱫ ᱦᱚᱸ ᱵᱟᱭ ᱞᱟᱹᱭ ᱵᱟᱲᱟᱣᱟᱫᱮᱭᱟ᱾ ᱟᱨ ᱩᱱᱤ ᱫᱚ ᱟᱭᱟᱜ ᱦᱟᱯᱤ ᱦᱟᱯᱤ ᱛᱮ ᱚᱱᱟ ᱯᱚᱭᱥᱟ ᱫᱚᱭ ᱛᱚᱲᱟᱣ ᱠᱮᱫ ᱛᱟᱭᱟ ᱟᱨ ᱮᱴᱟᱜ ᱴᱟᱜᱚᱨ ᱛᱮ ᱮᱴᱟᱜ ᱨᱮ ᱯᱷᱤᱠᱥ ᱠᱮᱫ ᱛᱟᱭᱟ᱾ ᱢᱮᱱᱠᱷᱟᱱ ᱱᱚᱣᱟ ᱟᱹᱫᱤᱵᱟᱹᱥᱤ ᱥᱚᱸᱜᱮ ᱱᱚᱝᱠᱟᱱᱟᱜ ᱚᱛᱛᱟᱪᱟᱨ ᱟᱨ ᱩᱱᱤ ᱪᱮᱫ ᱦᱚᱸ ᱵᱟᱭ ᱢᱮᱛᱟᱣᱟᱫᱮᱭᱟ ᱟᱨ ᱵᱮ ᱢᱮᱱ ᱛᱮᱜᱮ ᱩᱱᱤ ᱫᱚ ᱟᱡ ᱢᱚᱱᱮ ᱛᱮᱜᱮ ᱚᱱᱟ ᱯᱚᱭᱥᱟ ᱫᱚᱭ ᱯᱷᱤᱠᱥ ᱠᱮᱫ ᱛᱟᱭᱟ᱾ ᱱᱚᱣᱟ ᱟᱹᱰᱤ ᱢᱟᱨᱟᱝ ᱫᱷᱳᱠᱟ ᱨᱮᱭᱟᱜ ᱠᱟᱛᱷᱟ ᱠᱟᱱᱟ᱾ ᱱᱚᱣᱟ ᱫᱷᱳᱠᱟ ᱨᱮᱭᱟᱜ ᱠᱟᱛᱷᱟ ᱡᱚᱵᱮ ᱵᱟᱰᱟᱭ ᱠᱮᱫᱟ ᱤᱭᱩᱱᱤᱭᱚᱱ ᱞᱤᱰᱟᱨ ᱯᱨᱚᱢᱳᱫ ᱦᱮᱢᱵᱨᱚᱢ ᱟᱨ ᱢᱚᱦᱮᱱᱫᱚᱨ ᱦᱮᱢᱵᱨᱚᱢ, ᱩᱱᱠᱤᱱ ᱠᱤᱱ ᱵᱟᱰᱟᱭ ᱠᱮᱫ ᱠᱷᱟᱡ, ᱩᱱᱠᱤᱱ ᱥᱟᱢᱟᱡᱤᱠ ᱠᱟᱨᱭᱚᱠᱚᱨᱛᱟ ᱦᱚᱸ ᱠᱟᱱᱟ ᱠᱤᱱ, ᱟᱨ ᱩᱱᱠᱤᱱ ᱠᱤᱱ ᱵᱟᱰᱟᱭ ᱠᱮᱫ ᱠᱷᱟᱡ ᱟᱹᱰᱤ ᱫᱩᱠ ᱠᱤᱱ ᱵᱩᱡᱷᱟᱹᱣ ᱠᱮᱫᱟ᱾ ᱟᱨ ᱫᱩᱠ ᱠᱤᱱ ᱵᱩᱡᱷᱟᱹᱣ ᱠᱮᱫ ᱠᱷᱟᱡ ᱩᱱᱤ ᱜᱚᱜᱚ ᱡᱚᱱᱟ ᱫᱚ ᱩᱱᱠᱤᱱᱮ ᱯᱷᱳᱱᱟᱫ ᱠᱤᱱᱟ ᱟᱨ ᱯᱷᱳᱱ ᱠᱟᱛᱮ ᱵᱟᱰᱟᱭ ᱦᱚᱪᱚ ᱠᱤᱱᱟ, ᱱᱚᱝᱠᱟ ᱱᱚᱝᱠᱟ ᱤᱧ ᱫᱚ ᱵᱟᱹᱧ ᱵᱟᱰᱟᱭᱟ ᱟᱨ ᱵᱤᱱᱟᱹ ᱵᱟᱰᱟᱭ ᱛᱮ ᱩᱱᱤ ᱫᱚ ᱤᱧᱟᱹᱜ ᱯᱚᱭᱥᱟᱭ ᱯᱷᱤᱠᱥ ᱠᱮᱫ ᱛᱤᱧᱟᱹ ᱱᱚᱰᱮ ᱞᱟᱞᱢᱟᱴᱤᱭᱟ ᱵᱮᱝᱠ ᱨᱮᱱ ᱠᱟᱹᱨᱢᱤ᱾ ᱚᱱᱟ ᱠᱤᱱ ᱵᱟᱰᱟᱭ ᱠᱮᱫ ᱠᱷᱟᱱ ᱩᱱᱠᱤᱱ ᱥᱟᱢᱟᱡᱤᱠ ᱠᱟᱨᱭᱚᱠᱚᱨᱛᱟ ᱯᱨᱚᱢᱳᱫ ᱦᱮᱢᱵᱨᱚᱢ ᱟᱨ ᱢᱚᱦᱮᱱᱫᱚᱨ ᱦᱮᱢᱵᱨᱚᱢ ᱫᱚᱠᱤᱱ ᱟᱹᱰᱤ ᱫᱩᱠ ᱠᱤᱱ ᱵᱩᱡᱷᱟᱹᱣ ᱠᱮᱫᱟ ᱟᱨ ᱩᱱᱤ ᱜᱚᱜᱚ ᱡᱚᱱᱟ ᱜᱚᱲᱚᱣᱟᱭ ᱞᱟᱹᱜᱤᱫ ᱠᱤᱱ ᱥᱮᱴᱮᱨ ᱮᱱᱟ᱾ ᱟᱨ ᱜᱚᱜᱚ ᱡᱚᱱᱟ ᱜᱚᱲᱚᱣᱟᱭ ᱞᱟᱹᱜᱤᱫ ᱚᱱᱟ ᱵᱮᱝᱠ ᱛᱮᱠᱤᱱ ᱦᱮᱡ ᱮᱱ ᱠᱷᱟᱡ, ᱵᱮᱝᱠ ᱨᱮᱦᱚᱸ ᱩᱱᱠᱤᱱ ᱠᱤᱱ ᱠᱩᱞᱤ ᱵᱟᱲᱟ ᱠᱮᱫ ᱠᱚᱣᱟ, ᱢᱮᱱᱠᱷᱟᱱ ᱩᱱᱠᱩ ᱫᱚ ᱵᱮᱝᱠ ᱨᱮᱱ ᱡᱚᱜᱮ ᱠᱟᱹᱨᱢᱤ ᱢᱮᱱᱟᱜ ᱠᱚ, ᱩᱱᱠᱩ ᱫᱚ ᱚᱱᱟ ᱫᱚ ᱪᱮᱫ ᱦᱚᱸ ᱵᱟᱠᱚ ᱜᱟᱱᱰᱟᱜ ᱠᱟᱱᱟ᱾ ᱱᱚᱣᱟ ᱡᱚᱛᱚ ᱠᱷᱚᱱ ᱢᱟᱨᱟᱝ ᱠᱟᱛᱷᱟ ᱠᱟᱱᱟ᱾ ᱛᱤᱦᱤᱧ ᱵᱚᱱ ᱦᱩᱫᱤᱥ ᱫᱟᱲᱮᱭᱟᱜ ᱠᱟᱱᱟ, ᱛᱤᱦᱤᱧ ᱟᱵᱚ ᱦᱚᱲ ᱦᱚᱯᱚᱱ ᱥᱚᱸᱜᱮ ᱛᱮ ᱟᱹᱰᱤ ᱢᱟᱨᱟᱝ ᱚᱛᱛᱟᱪᱟᱨ ᱟᱨ ᱫᱷᱳᱠᱟ ᱦᱩᱭᱩᱜ ᱠᱟᱱᱟ᱾ ᱱᱚᱣᱟ ᱟᱹᱰᱤ ᱢᱟᱨᱟᱝ ᱫᱩᱠ ᱨᱮᱭᱟᱜ ᱠᱟᱛᱷᱟ ᱠᱟᱱᱟ᱾ ᱥᱟᱶ ᱥᱚᱸᱜᱮ ᱛᱮ ᱱᱚᱣᱟ ᱤᱭᱩᱱᱤᱭᱚᱱ ᱞᱤᱰᱟᱨ ᱯᱨᱚᱢᱳᱫ ᱦᱮᱢᱵᱨᱚᱢ ᱫᱚᱭ ᱢᱮᱱ ᱠᱮᱫᱟ ᱡᱮ ᱱᱚᱣᱟ ᱚᱠᱟ ᱜᱷᱚᱴᱱᱟ ᱜᱷᱚᱴᱟᱣᱮᱱ, ᱱᱚᱣᱟ ᱫᱚ ᱟᱹᱰᱤ ᱫᱩᱠ ᱨᱮᱭᱟᱜ ᱜᱷᱚᱴᱱᱟ ᱠᱟᱱᱟ, ᱡᱮ ᱵᱮᱵᱩᱡᱽ ᱛᱮ ᱱᱩᱠᱩ ᱚᱠᱟ ᱵᱤᱥᱣᱟᱥ ᱛᱟᱦᱮᱱ ᱠᱟᱱ ᱛᱟᱠᱚ ᱦᱚᱲ ᱦᱚᱯᱚᱱᱟᱜ ᱥᱴᱮᱴ ᱵᱮᱝᱠ ᱨᱮ ᱥᱮ ᱵᱮᱝᱠ ᱨᱮ ᱚᱠᱟ ᱵᱤᱥᱣᱟᱥ ᱛᱟᱦᱮᱱ ᱠᱟᱱ ᱛᱟᱠᱚ, ᱚᱱᱟ ᱵᱟᱹᱭ ᱵᱟᱹᱭ ᱛᱮᱠᱚ ᱛᱚᱲᱟᱣ ᱤᱫᱤᱭᱮᱫᱟ᱾ ᱟᱨ ᱚᱠᱟ ᱵᱤᱥᱣᱟᱥ ᱥᱟᱞᱟᱜ ᱵᱮᱝᱠ ᱮ ᱠᱟᱨᱚᱵᱟᱨᱮᱫ ᱠᱟᱱ, ᱛᱤᱦᱤᱧ ᱱᱚᱝᱠᱟᱱᱟᱜ ᱜᱷᱚᱴᱱᱟ ᱥᱟᱢᱱᱮ ᱦᱤᱡᱩᱜ ᱠᱟᱱ ᱠᱷᱟᱱ ᱟᱹᱰᱤ ᱫᱩᱠ ᱮ ᱵᱩᱡᱷᱟᱹᱣ ᱠᱮᱫᱟ᱾ ᱟᱨᱮ ᱢᱮᱱ ᱠᱮᱫᱟ, ᱯᱨᱚᱢᱳᱫ ᱦᱮᱢᱵᱨᱚᱢ ᱮ ᱢᱮᱱ ᱠᱮᱫᱟ ᱡᱮ ᱱᱚᱣᱟ ᱨᱮ ᱡᱟᱸᱪ ᱦᱩᱭ ᱠᱟᱛᱮᱫ ᱚᱠᱚᱭᱟᱜ ᱫᱳᱥᱤ ᱠᱟᱱᱟ, ᱩᱱᱤ ᱫᱳᱥᱤ ᱩᱯᱚᱨ ᱨᱮ ᱠᱟᱨᱣᱟᱭ ᱦᱩᱭᱩᱜ ᱡᱟᱹᱨᱩᱲ ᱠᱟᱱᱟ, ᱱᱚᱣᱟᱭ ᱢᱮᱱ ᱠᱮᱫᱟ᱾ ᱟᱨ ᱵᱟᱝᱠᱷᱟᱱ ᱟᱜᱟᱨ ᱵᱟᱭ ᱠᱟᱨᱣᱟᱭ ᱵᱟᱝ ᱦᱩᱭᱩᱜ ᱠᱟᱱ ᱠᱷᱟᱡ, ᱛᱚ ᱱᱚᱣᱟ ᱟᱨᱦᱚᱸ ᱪᱮᱛᱟᱱ ᱛᱮ ᱠᱟᱜᱚᱡᱽ ᱵᱟᱲᱦᱟᱣ ᱨᱮᱭᱟᱜ ᱮ ᱠᱩᱨᱩᱢᱩᱴᱩ ᱠᱮᱫᱟ᱾ ᱥᱟᱶ ᱥᱚᱸᱜᱮ क्या है आपका? पकलू किस्कू। हाँ, कहाँ, घर कहाँ है? नीमा। किस विषय को लेकर अभी यहाँ ललमटिया थाना आई हुई थी? ᱵᱟᱨ ᱦᱚᱲ ᱠᱤᱱ ᱦᱮᱡ ᱞᱮᱱᱟ ᱤᱫᱤ, ᱱᱤᱢᱟᱹᱛ ᱠᱤᱱ ᱦᱮᱡ ᱞᱮᱱᱟ᱾ ᱟᱨ ᱩᱱᱠᱤᱱ ᱜᱮ ᱚᱱᱮ ᱠᱤᱱ ᱟᱹᱜᱩ ᱠᱤᱫᱤᱧᱟ᱾ ᱚᱱᱮ ᱪᱮᱫ ᱢᱮᱱ ᱛᱮᱪᱚ, ᱚᱱᱟ ᱦᱚᱸ ᱤᱧ ᱵᱟᱹᱧ ᱵᱩᱡᱽ᱾ ᱚᱠᱟ ᱛᱮᱠᱤᱱ ᱟᱹᱜᱩ ᱠᱮᱫ ᱢᱮᱭᱟ? ᱚᱱᱮ ᱵᱮᱜᱽ ᱛᱮ᱾ ᱟᱪᱪᱷᱟ᱾ ᱵᱮᱜᱽ ᱛᱮ ᱟᱹᱜᱩ ᱠᱟᱛᱮ ᱵᱟᱨᱭᱟ ᱯᱮᱭᱟ ᱠᱚᱯᱤ ᱨᱮᱫᱚ ᱠᱤᱱ ᱥᱟᱭᱮᱱ ᱦᱚᱪᱚ ᱠᱤᱫᱤᱧᱟ᱾ ᱦᱮᱸ, ᱦᱮᱸ᱾ ᱯᱷᱳᱴᱳ ᱠᱤᱫᱤᱧᱟ ᱠᱚ᱾ ᱟᱪᱪᱷᱟ᱾ ᱟᱫᱚ ᱛᱟᱭᱚᱢ ᱛᱮ ᱱᱩᱭ ᱜᱤᱫᱽᱨᱟᱹ ᱵᱟᱠᱚ ᱵᱚᱞᱚ ᱦᱚᱪᱚᱣᱟᱭ ᱠᱟᱱᱟ᱾ ᱦᱮᱸ, ᱦᱮᱸ᱾ ᱠᱚ ᱢᱮᱱ ᱠᱟᱫᱟ, "ᱦᱮᱸ, ᱠᱳᱨᱳᱱᱟ ᱠᱟᱱᱟ, ᱟᱞᱚᱢ ᱵᱚᱞᱚᱜᱼᱟ᱾" ᱦᱮᱸ, ᱦᱮᱸ᱾ ᱟᱫᱚ ᱩᱱᱤ ᱫᱚ ᱵᱟᱭ ᱵᱚᱞᱚ ᱞᱮᱱ ᱠᱷᱟᱡ ᱫᱚ ᱮᱱᱛᱮᱫ ᱤᱧ ᱢᱚᱛᱚ ᱨᱮ ᱚᱱᱮ ᱠᱚ ᱯᱷᱳᱴᱳᱭᱮᱫᱤᱧᱟ, ᱤᱭᱟᱹᱫᱤᱧᱟ, ᱛᱟᱭᱚᱢ ᱛᱮ ᱚᱱᱮᱧ ᱠᱟᱭᱫᱟᱧ ᱯᱟᱥᱮᱡ ᱠᱚ ᱪᱮᱫ ᱞᱮᱠᱟᱭᱮᱫ ᱛᱤᱧ ᱯᱟᱭᱥᱟ ᱜᱮ᱾ ᱛᱚ ᱩᱱᱤ ᱢᱚᱦᱤᱱᱫᱚᱨᱤᱧ ᱞᱟᱜᱟᱣ ᱟᱫᱮᱭᱟ, ᱦᱮᱸᱫᱟ ᱵᱚ ᱱᱚᱝᱠᱟ ᱚᱱᱠᱟ ᱵᱮᱜᱽ ᱛᱮᱧ ᱦᱮᱡ ᱠᱟᱱᱟ᱾ ᱟᱫᱚ ᱱᱩᱭ ᱫᱚᱭ ᱢᱮᱛᱟᱹᱧ ᱠᱟᱱᱟ, "ᱪᱤᱠᱟ ᱞᱟᱹᱜᱤᱫ ᱜᱚᱢ ᱦᱮᱡ ᱠᱟᱱᱟ ᱟᱢ ᱢᱚᱛᱚ ᱫᱚ? ᱤᱧ ᱫᱚ ᱵᱟᱢ ᱠᱚᱞ ᱟᱹᱧᱟ?" ᱛᱚ ᱵᱟᱹᱧ ᱠᱚᱞ ᱟᱫᱮᱭᱟ, ᱚᱱᱮ ᱟᱛᱳ ᱨᱮᱱ ᱩᱱᱤ ᱢᱩᱠᱷᱤᱭᱟᱹ ᱜᱤᱧ ᱠᱚᱞ ᱟᱫᱮᱭᱟ᱾ ᱩᱱᱤ ᱜᱮ ᱚᱱᱮ ᱠᱩᱞᱤ ᱵᱟᱲᱟ ᱠᱮᱫ ᱠᱤᱱᱟᱹ ᱵᱚᱞᱮ ᱪᱮᱫ ᱞᱟᱹᱜᱤᱫ ᱵᱮᱱ ᱤᱫᱤᱭᱮᱫᱮᱭᱟ᱾ ᱟᱫᱚ ᱚᱸᱰᱮ ᱪᱮᱫ ᱵᱟᱹᱵᱩ ᱵᱟᱹᱧ ᱨᱚᱲ ᱫᱟᱲᱮᱭᱟᱜᱼᱟ, ᱚᱸᱰᱮ KYC ᱥᱮ ᱪᱮᱫ, ᱚᱱᱟ ᱢᱮᱱ ᱛᱮᱠᱤᱱ ᱟᱹᱜᱩ ᱠᱤᱫᱤᱧᱟ᱾ ᱚᱱᱟ ᱵᱮᱝᱠ ᱛᱮ? ᱦᱮᱸ, ᱵᱮᱝᱠ ᱛᱮ᱾ ᱚᱠᱟᱴᱟᱜ ᱵᱮᱝᱠ ᱠᱟᱱᱟ? ᱚᱱᱮ ᱪᱮᱫ, ᱚᱱᱟ ᱵᱮᱝᱠ ᱦᱚᱸ ᱤᱧ ᱫᱚ ᱵᱟᱹᱧ᱾ State bank? State bank? ᱦᱮᱸ᱾ ᱟᱪᱪᱷᱟ᱾ ᱚᱱᱟ ᱠᱚ ᱚᱱᱮ ᱠᱚ ᱟᱹᱜᱩ ᱠᱤᱫᱤᱧᱟ ᱟᱨ ᱚᱱᱮ ᱪᱮᱫ ᱠᱚ ᱪᱤᱠᱟ ᱵᱟᱲᱟ ᱠᱮᱫᱟ, ᱤᱧ ᱫᱚ ᱵᱟᱹᱫᱽ ᱨᱮ ᱚᱱᱟ ᱫᱚ ᱯᱟᱛᱟ ᱯᱟᱛᱟ ᱜᱮ ᱵᱟᱹᱱᱩᱜ ᱛᱤᱧᱟᱹ᱾ ᱟᱫᱚ ᱚᱱᱮ ᱛᱟᱭᱚᱢ ᱛᱮᱫᱚ ᱱᱩᱭ ᱜᱤᱫᱽᱨᱟᱹᱧ ᱦᱮᱡ ᱮᱱ ᱠᱷᱟᱡ ᱫᱚ ᱚᱱᱮ ᱯᱷᱤᱥ ᱯᱷᱤᱥᱮᱫ ᱠᱟᱱ ᱠᱷᱟᱡ ᱠᱚ ᱛᱚᱵᱮ ᱵᱩᱡᱷᱟᱹᱣᱤᱧ ᱧᱟᱢ ᱠᱮᱫᱟ, ᱟᱫᱚᱧ ᱠᱮᱫᱟ ᱚᱱᱟ ᱢᱟ 5 ᱥᱟᱞ ᱨᱮᱭᱟᱜ ᱯᱷᱤᱥ ᱜᱮᱭᱟ᱾ ᱦᱮᱸ, ᱦᱮᱸ᱾ ᱛᱚᱵᱮ ᱚᱱᱮ ᱛᱟᱭᱚᱢ ᱛᱮᱫᱚ ᱱᱩᱭ ᱜᱤᱫᱽᱨᱟᱹ ᱜᱮ ᱚᱱᱠᱟ ᱠᱟᱱᱟ, ᱵᱚᱞᱮ ᱟᱞᱚᱯᱮ ᱚᱱᱠᱟᱭᱟ, ᱠᱮᱱᱥᱮᱞ ᱯᱮ᱾ ᱦᱮᱸ᱾ ᱟᱫᱚ ᱚᱱᱠᱟ ᱤᱱᱟᱹ ᱨᱮᱦᱚᱸ ᱵᱟᱠᱚ ᱤᱭᱟᱹ ᱞᱮᱫᱟ᱾ ᱮᱠᱫᱚᱢ ᱯᱷᱤᱠᱥ ᱠᱮᱫ ᱛᱟᱢᱟ ᱠᱚ? ᱦᱮᱸ, ᱚᱱᱮ ᱮᱱᱛᱮᱫ ᱠᱚ ᱤᱭᱟᱹᱣᱟᱜ ᱠᱚ ᱛᱚᱲᱟᱣ ᱠᱮᱫᱟ ᱵᱚᱞᱮ᱾ ᱟᱪᱪᱷᱟ, ᱯᱷᱤᱠᱥ ᱟᱜ ᱠᱚ ᱛᱚᱲᱟᱣ ᱠᱮᱫᱟ? ᱦᱮᱸ᱾ ᱟᱪᱪᱷᱟ, ᱵᱮᱵᱩᱡᱷᱟᱹᱣ ᱛᱮᱜᱮ? ᱵᱤᱱᱟᱹ ᱵᱩᱡᱷᱟᱹᱣ ᱛᱮᱜᱮ᱾ ᱤᱧ ᱢᱟ ᱵᱩᱡᱷᱟᱹᱣ ᱜᱮ ᱵᱟᱝ, ᱟᱹᱜᱩ ᱢᱟᱠᱚ ᱟᱹᱜᱩ ᱠᱤᱫᱤᱧ ᱵᱚᱞᱮ ᱮᱴᱟᱜ ᱢᱮᱱ ᱛᱮᱠᱚ ᱟᱹᱜᱩ ᱠᱤᱫᱤᱧᱟ ᱛᱚ᱾ ᱦᱮᱸ, KYC ᱧᱩᱛᱩᱢ ᱛᱮᱠᱚ ᱟᱹᱜᱩ ᱠᱮᱫ ᱢᱮᱭᱟ? ᱦᱮᱸ, ᱚᱱᱟ ᱧᱩᱛᱩᱢ ᱠᱚ ᱟᱹᱜᱩ ᱠᱤᱫᱤᱧᱟ᱾ ᱟᱪᱪᱷᱟ, ᱟᱪᱪᱷᱟ᱾ ᱚᱱᱮ ᱚᱱᱠᱟ᱾ ᱦᱮᱸ᱾ ये महिला आदिवासी हुआ है जो इनके साथ ये एक दिन अचानक इन लोग का लगभग 4:30-5 बजे के करीब में फ़ोन आया। ये पत्नी किसी हमको फ़ोन की, बोले कि देखिए, हम लोग को बैंक का कर्मचारी लोग आया था घर में 4 बजे के करीब में और बोला कि KYC करना है। KYC करने के नाम से ये लोग, मतलब घर से ये लोग को बुलाया गया यहाँ, ये आपका SBI Lalmatia branch में। तो ये लोग भी शायद ये लोग को चूँकि FD भी था ये लोग का, हम ही खुद कराए थे 25 लाख का FD। चूँकि कल दिन कुछ होता है तो या कोई भी आकस्मिक, ये आपका इसका, ये आपका दो तीन गो बच्चा भी है, छोटा भी है, तो हम भी सोचे FD कर देते हैं, जब भी कभी ऐसा ज़रूरत पड़े तो कभी भी अपना पैसा को तुरंत उठ सकता है। लेकिन SBI insurance के कुणाल कुमार पृथ्वी ने ये आपका पकलू के घर में जाके इसको बोला कि नहीं, हम लोग ये आपका ललमटिया ब्रांच से आए हैं, आपका KYC करना है कह के हमको फ़ोन की, बोले कि देखिए, हम लोग को बैंक का कर्मचारी लोग आया था घर में 4 बजे के करीब में और बोला कि KYC करना है। KYC करने के नाम से ये लोग, मतलब घर से ये लोग को बुलाया गया यहाँ, ये आपका SBI Lalmatia branch में। तो ये लोग भी शायद ये लोग को चूँकि FD भी था ये लोग का, हम ही खुद कराए थे 25 लाख का FD। चूँकि कल दिन कुछ होता है तो या कोई भी आकस्मिक, ये आपका इसका, ये आपका दो तीन गो बच्चा भी है, छोटा भी है, तो हम भी सोचे FD कर देते हैं, जब भी कभी ऐसा ज़रूरत पड़े तो कभी भी अपना पैसा को तुरंत उठ सकता है। लेकिन SBI insurance के कुणाल कुमार पृथ्वी ने ये आपका पकलू के घर में जाके इसको बोला कि नहीं, हम लोग ये आपका ललमटिया ब्रांच से आए हैं, आपका केवाईसी करना है कह के ये लोग को बुलाया गया। जब यहाँ उसकी बेटी को भी अंदर नहीं घुसाया गया है। ये और वो आपका शाखा प्रबंधक जो तत्कालीन है और ये आपका कुणाल कुमार पृथ्वी के द्वारा ये लोग तुरंत इसका फोटो लिया गया पकलू किस्कू का, उसकी बेटी तो बाहर में है, कोरोना लेके उसको अंदर नहीं घुसाया गया। और आनन फानन में इसका फोटो वगैरह, पिन वगैरह लिया गया। और जबकि ये निरक्षर है, विधवा है, इसका पति एक्सपायर किया है, उसी के एवज में इसको पैसा मिला है। आज तक कभी साइन भी नहीं किया, लेकिन प्रपोजल में जब उजागर बाद में होता है, पता चलता है कि इसका प्रपोजल में भी साइन किया हुआ है। ये तो सरासर धोखा वाला बात हुआ। हमने भी कई बार बात किया बैंक प्रबंधक से, लेकिन आश्वासन के अलावा कोई उपाय नहीं हुआ। हम एसबीआई इंश्योरेंस गोड्डा में भी गए, हम भी खुद, वहाँ भी हमारे साथ बदसलूकी किया गया, जबकि मैं राजमहल का यूनियन लीडर भी हूँ, यूनियन का काम भी करता हूँ और सामाजिक तौर पर ये हमारे करीबी हैं। लेकिन दुर्भाग्य से हमको इंश्योरेंस से भी कुछ दुत्कार मिला, बोला गया कि तुम दलाल हो, थर्ड पर्सन हो, ये कह के हमको अनादर भी किया गया है। ये इसमें सबूत उसकी बेटी भी है। ये बता रहे हैं कि ये पकलू किस्कू महिला का नाम है और इनका अकाउंट है यहीं पति का जो लाइफ कवर, ग्रेजुटी या पीएफ का जो भी अमाउंट हुआ था, लगभग 30 लाख के करीब में आया था। पीएफ का लगभग 30 लाख। पृथ्वी जो लाइफ इंश्योरेंस के कुणाल कुमार पृथ्वी जो उस पैसे को जो है वो फिक्स डिप की मिलीभगत से ये सब कुछ हुआ था। और हम आपको बताएं कि ठीक ऐसा ही अलग-अलग और मामला जो है महगामा एसबीआई लगातार सामने आ रहा है। मामले से आप भी परिचित होंगे, क्या मामला, क्या जानकारी में आ रहा है आपको? वो तो आप लोग सब लोग देख ही रहे हैं और शायद हमने पहले इसको हम भी हाईलाइट किए थे, वायरल किए थे। जहाँ तक इसका बात है, ललमटिया स्टेट बैंक की बात है, तो उसमें साक्षात दिखाई दे रहा है किस तरह से वहाँ जो अनपढ़ लोग हैं उन लोगों को बेवकूफ़ बनाया जा रहा है। केवाईसी के नाम पर, नया अकाउंट खोलने के नाम पर उनको या उनका पैसा को उसके बिना सहमति के वो आपका फिक्स डिपॉजिट के नाम पर या तो आपका इंश्योरेंस के नाम पर उनका फॉर्म पे साइन करवाया जा रहा है। तो और इसी तरह और सारा केस भी है आपका। हमको जहाँ तक, इसके बाद जब हमने इस वीडियो को वायरल किया, जब लोगों तक ये पता चला कि ऐसे ऐसे हो रहा है, तो उनके बहुत से ऐसे लोग हैं जिनके साथ ये घटना हो चुकी थी, लेकिन वो लोग इसको आवाज़ नहीं उठा पा रहे थे। लेकिन हमारे वीडियो वायरल होने के बाद बहुत आदमी लोग हमसे संपर्क किए इस क्षेत्र के, लालमटिया क्षेत्र के, जिनके साथ ये घटना हो चुकी है। और कहीं ना कहीं उस घटना में एक ही बंदा का नाम आ रहा है, जिसका नाम है कुणाल कुमार पृथ्वी। हमने पता किया, इसका नाम है कुमार पृथ्वी, जो SBI life insurance से ताल्लुकात रखते हैं। और हाल में कल भी एक पता चला, हमको सूचना मिला है, हमारे जो एम्प्लॉय हुआ करते थे धोनी मरंडी और राम प्रसाद मिर्जा, जो रिटायर हुए थे, उन दोनों ने भी लिखित आपका शिकायत किया है महगामा थाना में। उनके साथ भी ऐसा ही फर्जीवाड़ा हुआ है। उनके साथ भी अब खाता खुलवाने के नाम पर उन लोग को कुछ आपका लाइफ इंश्योरेंस में और आपका फिक्स डिपॉजिट वाला फॉर्म में साइन कराया गया है। और सबसे बड़ी बात तो ये है कि सिर्फ साइन नहीं कराया गया, जब हमने छानबीन किया, पता किया, तो उसमें पता क्या चला कि उनका जो फिक्स डिपॉजिट करने के बाद जो बॉन्ड पेपर मिलता है, जो बॉन्ड पेपर आया हुआ था, उसमें एक आदमी का बॉन्ड पेपर में सिग्नेचर था, वो भी हाई क्वालिटी का सिग्नेचर था। उस बंदा का सिग्नेचर था जो पैदाइशी ठिपादारी है। आधार card, pan card, bank account में, ECL में, हर जगह उनका ठिपा है और अचानक से उस बॉन्ड पेपर में उसका सिग्नेचर दिखाया जा रहा है। तो ये तो स्पष्ट हो गया। और आज भी हमको पता चला है, जहाँ तक, तो फिर से केस दर्ज हुआ, आपका लिखित आवेदन दिया गया लालमटिया थाना में भी। एक नीमा का एक लेडीज है जो एम्प्लॉय है, उनके द्वारा भी लिख के दिया गया। उनके साथ भी यही हुआ, उनको भी KYC बोल करके घर से बुला के लाया गया था। एक अपने आप को, वही कुणाल खुद गए थे, अपने आप को बोले कि नहीं भैया, हम बैंक का जो है पदाधिकारी हैं, ऐसा KYC करना जरूरी है, अदरवाइज आपका अकाउंट बंद हो जाएगा। तो ये लेके आई, और वो तो बेचारा अनपढ़ थी, उनके साथ उसी तरह किया गया, साइन उन करवाया गया। और उनका जो फिक्स डिपॉजिट था, पूर्व से जो फिक्स डिपॉजिट पैसा था, उस पैसा को ସରକାର ଆମକୁ ଘର ଦିଅ। ଘର ଦିଅ, ଘର ଦିଅ। ସରକାର ଆମକୁ ରାସ୍ତା ଦିଅ। ରାସ୍ତା ଦିଅ, ରାସ୍ତା ଦିଅ। ସରକାର ଆମକୁ ରାସ୍ତା ଦିଅ। ରାସ୍ତା ଦିଅ, ରାସ୍ତା ଦିଅ। ସରକାର ᱟᱛᱳ ᱵᱚᱞᱚᱱ ᱦᱚᱨ, ᱥᱚᱲᱚᱠ, ᱧᱩᱭ ᱫᱟᱜ, ᱵᱤᱡᱽᱞᱤ ᱵᱟᱹᱛᱤ, ᱥᱚᱨᱠᱟᱨ ᱠᱷᱚᱱᱟᱜ ᱜᱚᱲᱚ ᱟᱵᱟᱥ ᱯᱟᱱᱛᱷᱟ ᱱᱤᱛ ᱦᱚᱸ ᱵᱟᱝᱠᱚ ᱧᱟᱢ ᱟᱠᱟᱫ ᱠᱷᱟᱹᱛᱤᱨ ᱩᱲᱤᱥᱥᱟ ᱯᱚᱱᱚᱛ ᱢᱚᱭᱩᱨᱵᱷᱚᱸᱡᱽ ᱠᱚᱯᱛᱤᱯᱚᱫᱟ ᱵᱞᱚᱠ ᱠᱤᱨᱛᱟᱵᱩᱱᱤ, ᱵᱷᱩᱡᱩᱥᱟᱹᱭ, ᱥᱟᱨᱡᱚᱢᱰᱤ ᱮᱢᱟᱱ ᱟᱛᱳ ᱨᱮᱱ ᱟᱛᱳ ᱦᱚᱲ ᱡᱩᱢᱤᱫ ᱠᱟᱛᱮ ᱠᱚᱯᱛᱤᱯᱚᱫᱟ ᱵᱞᱚᱠ ᱵᱤᱰᱤᱳ ᱴᱷᱮᱱ ᱰᱮᱯᱩᱴᱮᱥᱚᱱ ᱠᱚ ᱮᱢ ᱠᱮᱫᱟ᱾ ᱟᱛᱳ ᱨᱮᱱ ᱠᱚᱲᱟ ᱠᱩᱲᱤ ᱛᱮ ᱠᱟᱡᱟᱠ ᱛᱮᱠᱚ ᱢᱮᱛᱟ ᱫᱮᱭᱟ ᱡᱮ ᱡᱩᱫᱤ 5 ᱢᱟᱦᱟ ᱛᱮ ᱟᱠᱚᱣᱟᱜ ᱫᱟᱹᱵᱤ ᱞᱟᱹᱭᱛᱮ ᱡᱟᱦᱟᱱ ᱵᱮᱵᱚᱥᱛᱷᱟ ᱵᱟᱭ ᱦᱟᱛᱟᱣᱟ, ᱛᱟᱦᱚᱞᱮ ᱠᱷᱟᱱ ᱵᱟᱞᱮᱥᱚᱨ ᱮᱞᱟᱠᱟ ᱠᱚ ᱚᱪᱚᱞ ᱜᱚᱫ ᱠᱟᱜᱼᱟ᱾ ᱢᱚᱭᱩᱨᱵᱷᱚᱸᱡᱽ ᱠᱷᱚᱱ ᱡᱚᱜᱚᱫᱤᱥ ᱢᱩᱨᱢᱩᱣᱟᱜ ᱨᱤᱯᱳᱨᱴ᱾ ᱢᱩᱨᱢᱩ᱾ ᱚᱠᱟ ᱛᱮᱯᱮ ᱦᱮᱡ ᱞᱮᱱᱟ? ᱟᱞᱮ ᱫᱚ ᱱᱚᱰᱮ ᱞᱮ ᱦᱮᱡ ᱟᱠᱟᱱᱟ, ᱫᱟᱜ ᱵᱟᱹᱪᱩᱜ ᱟᱹᱱᱤᱡ, ᱚᱲᱟᱜ ᱵᱟᱹᱪᱩᱜ ᱟᱹᱱᱤᱡ᱾ ᱟᱞᱮ ᱴᱚᱞᱟ ᱫᱚ ᱵᱷᱩᱡᱩ ᱴᱚᱞᱟ ᱠᱟᱱᱟ, ᱟᱫᱚ ᱫᱟᱜ ᱵᱟᱹᱪᱩᱜ ᱛᱟᱞᱮᱭᱟ, ᱚᱲᱟᱜ ᱵᱟᱹᱪᱩᱜ ᱛᱟᱞᱮᱭᱟ, ᱛᱟᱨᱯᱚᱨᱮ ᱠᱚᱨᱮᱱᱴ ᱵᱟᱹᱪᱩᱜ ᱟᱱ ᱛᱟᱞᱮᱭᱟ, ᱟᱨ ᱞᱟᱹᱭᱤᱱ ᱠᱚ ᱵᱟᱹᱱᱩᱜ ᱟᱱ ᱛᱟᱞᱮᱭᱟ᱾ ᱚᱱᱟ ᱤᱫᱤ ᱠᱟᱛᱮ ᱞᱮ ᱦᱮᱡ ᱞᱮᱱᱟ᱾ ᱛᱟᱨᱯᱚᱨᱮ ᱱᱚᱰᱮ ᱵᱞᱚᱠ ᱞᱮ ᱦᱮᱡ ᱟᱠᱟᱱᱟ ᱛᱮᱦᱮᱧ ᱫᱚ᱾ ᱟᱨ ᱵᱞᱚᱠ ᱨᱮ ᱩᱱᱤ ᱵᱤᱰᱤᱳ ᱥᱟᱞᱟᱜ ᱞᱮ ᱡᱳᱜᱟᱡᱳᱜᱽ ᱮᱭᱟ ᱢᱮᱱᱛᱮ ᱞᱮ ᱦᱮᱡ ᱟᱠᱟᱱᱟ᱾ ᱛᱟᱨᱯᱚᱨᱮ ᱞᱮ ᱡᱳᱜᱟᱡᱳᱜᱽ ᱵᱟᱲᱟ ᱠᱮᱜᱼᱟ ᱞᱮ, ᱩᱱᱤ ᱞᱟᱹᱭ ᱟᱠᱟᱫ ᱞᱮᱭᱟ ᱡᱮ ᱟᱞᱮ ᱫᱚ 15 ᱫᱤᱱᱮ ᱫᱤᱱ ᱟᱠᱟᱫ ᱞᱮᱭᱟ᱾ ᱟᱪᱪᱷᱟ᱾ 15 ᱫᱤᱱᱮ ᱫᱤᱱ ᱟᱠᱟᱫ ᱞᱮᱭᱟ, ᱤᱱᱟᱹ ᱵᱷᱤᱛᱨᱤ ᱟᱡ ᱪᱮᱫ ᱮ ᱪᱤᱠᱟᱹᱭᱮᱫᱼᱟ ᱪᱮᱫ ᱵᱟᱝᱟ ᱧᱮᱞ ᱞᱮᱜᱮ ᱞᱮ, ᱟᱨ ᱵᱟᱠᱷᱟᱱ ᱫᱚ ᱱᱟ ᱵᱟᱞᱮᱥᱚᱨ ᱜᱩᱞᱟᱹᱭ ᱨᱮᱞᱮ ᱫᱩᱲᱩᱵ ᱧᱚᱜᱚᱜᱼᱟ, ᱚᱸᱰᱮ ᱨᱮ ᱜᱟᱹᱰᱤ ᱞᱮ ᱟᱠᱚᱴᱟ᱾ ᱪᱮᱫ ᱵᱟᱠᱷᱨᱟ ᱯᱮ ᱦᱮᱡ ᱟᱠᱟᱱᱟ ᱞᱟᱹᱭ ᱢᱮ? ᱟᱞᱮ ᱱᱚᱣᱟ ᱴᱤᱭᱩᱞ ᱵᱟᱠᱷᱨᱟ, ᱨᱟᱥᱛᱟ ᱵᱟᱠᱷᱨᱟ, ᱟᱨ ᱱᱚᱣᱟ ᱠᱚᱨᱮᱱᱴ ᱵᱟᱠᱷᱨᱟ, ᱱᱚᱣᱟ ᱵᱟᱨᱚᱢᱵᱟᱨ ᱞᱮ ᱦᱤᱡᱩᱜ ᱠᱟᱱ ᱨᱮᱦᱚᱸ ᱟᱞᱮ ᱵᱟᱞᱮ ᱧᱟᱢ ᱫᱟᱲᱮᱭᱟᱜ ᱠᱟᱱ ᱜᱮᱭᱟ᱾ ᱡᱩᱫᱤ ᱱᱤᱭᱟᱹ ᱡᱚᱠᱷᱟ ᱵᱤᱰᱤᱳ ᱥᱟᱨ ᱞᱮ ᱠᱟᱜᱚᱡᱽ ᱚᱞ ᱠᱟᱛᱮ ᱞᱮ ᱮᱢ ᱠᱟᱣᱫᱮᱭᱟ, ᱡᱩᱫᱤ ᱪᱚ ᱵᱟᱭ ᱠᱚᱨᱟᱣ ᱞᱮᱭᱟ 15 ᱫᱤᱱ ᱵᱷᱤᱛᱤᱨ ᱨᱮ, ᱛᱟᱦᱚᱞᱮ ᱟᱞᱮ ᱱᱚᱣᱟ ᱵᱟᱞᱮᱥᱚᱨ ᱜᱩᱞᱟᱹᱭ ᱨᱮ ᱵᱚᱥ ᱜᱟᱹᱰᱤ ᱞᱮ ᱟᱠᱚᱴᱟ᱾ କ'ଣ ପାଇଁ ବସିଥିଲେ? ଆମ ଗାଁର, ଆମ ଗାଁ ହେଉଛି ଭୋଜୁସାହି। ଆମ ଗାଁର ହେଉଛି ରାସ୍ତା ନାହିଁ, ପାଣି ନାହିଁ, ଲାଇନ୍ ବି ନାହିଁ। ସେ ଦୃଷ୍ଟିରୁ ଆମେ ବିଡ଼ିଓ କତିକୁ ଆସିଥିଲୁ। ଆଉ ବିଡ଼ିଓକୁ ବାରମ୍ବାର କୁହାହେଇଛି ଯେ ଆମକୁ 15 ଦିନ ଟାଇମ୍ ଦେଇଛି, 15 ଦିନ ଭିତରେ ଯଦି ଆମକୁ ନ କରାଇଦେବ, ତାହେଲେ ଆମେ ସେଇ ବାଲେଶ୍ୱର ଗୁଲାଇ ପାଖରେ ସେଠି ବସିକି ଆମେ ଇଏ। ମୋର ନାଁ ହେଉଛି ଜାଗଚନ୍ଦ ସିଂ। 12 ନମ୍ବର ୱାର୍ଡ଼ ଆମର ଲାବନ୍ଦିପୁର ପଞ୍ଚାୟତ ନନ୍ଦିସାହି ଅସ୍କୁଟରୁ ଆମେ ଆସିଛୁ, ମାନେ ବ୍ଲକକୁ ଆସିଛୁ। ହେଉଛି ଜାଗଚନ୍ଦ ସିଂ। ବ୍ଲକ ଆସିଛୁ ଏଠି, ଆମେ ବିଡ଼ିଓ ସହିତ ଯୋଗାଯୋଗ କରିବା। ଯଦି ଆମର ଆଜି ଲେଖିକରି ଦିଆହେଇଛି ବିଡ଼ିଓ, ଯଦି ଆମର 15 ଦିନ ଦିଆହେଇଛି, 15 ଦିନ ଭିତରେ ଯଦି ବିଡ଼ିଓ ଯଦି ନ କରିପାରିବୁ, ତାହେଲେ ଆମେ ରାଜରାସ୍ତାରେ ଓହ୍ଲାଇବାକୁ ଆମେ ଚେଷ୍ଟା କରୁଛି। କ'ଣ କ'ଣ ଦାବି ଥିଲା? ଦାବି ଆମର ରାସ୍ତା ପାଇଁ, ଆଉ ଆମର ଅଙ୍ଗନବାଡ଼ି ନାହିଁ, ଏଇ ବିଷୟରେ ଅଙ୍ଗନବାଡ଼ି ସହିତ ଆମର ଟ୍ୟୁବୱେଲ୍ ଆଉ ସୋଲାର ଲାଇଟ୍ ଆଉ କେନାଲ, ସେଗୁଡ଼ା ପାଇଁ ଆମେ ଆସିଛୁ।